ᱡᱚᱢᱟᱭ ᱛᱟᱞᱮ᱾ ᱡᱟ ᱜᱮ ᱠᱟᱹᱴᱤᱡ ᱪᱩᱞᱩᱝ᱾ ᱟᱨ ᱩᱛᱩ ᱨᱮ ᱪᱚᱸᱫᱟ ᱜᱚᱫᱟᱭ᱾ ᱟᱫᱚ ᱦᱮᱰᱮᱡ᱾ ᱦᱟᱭ ᱜᱟᱛᱮ ᱠᱚ, ᱡᱚᱛᱚ ᱠᱚ ᱥᱟᱹᱜᱩᱱ ᱡᱚᱦᱟᱨ᱾ ᱟᱹᱭᱩᱵ ᱛᱮᱨᱮ ᱱᱤᱛᱚᱜ ᱨᱟᱹᱥᱠᱟᱹ ᱠᱟᱛᱷᱟ ᱦᱩᱭᱩᱜ ᱠᱟᱱᱟ᱾ ᱢᱤᱫᱴᱤᱡ ᱜᱤᱫᱽᱨᱟᱹ ᱞᱟᱝᱴᱟ ᱠᱟᱛᱮ ᱫᱩᱲᱩᱵ ᱠᱟᱱᱟ᱾ ᱞᱟᱡᱟᱜ ᱠᱟᱱᱟᱭ ᱵᱚᱞᱮ᱾ ᱞᱟᱡᱟ ᱯᱟᱲᱟᱣ ᱠᱟᱛᱮ᱾ ᱤᱱᱟᱹᱜ ᱢᱟᱨᱟᱝ ᱵᱟᱵᱟ ᱦᱚᱲ ᱨᱮᱱᱟᱜ ᱱᱤᱛ ᱯᱮᱴ ᱵᱚᱞᱚ ᱞᱟᱹᱜᱤᱫ ᱫᱚ᱾ ᱵᱟᱝ ᱫᱚ ᱡᱤᱞ ᱩᱛᱩ ᱵᱮᱱᱟᱜ ᱠᱟᱱ ᱛᱟᱦᱮᱱᱟ ᱨᱟᱹᱥᱠᱟᱹ ᱛᱮ᱾ ᱱᱤᱛ ᱫᱚ ᱡᱤᱞ ᱩᱛᱩ ᱵᱮᱱᱟᱣ ᱦᱩᱭᱩᱜ ᱠᱟᱱᱟ᱾ ᱢᱮᱨᱚᱢ ᱡᱤᱞ ᱟᱹᱜᱩᱭ ᱠᱟᱱᱟ, ᱚᱱᱟᱛᱮ ᱛᱷᱚᱲᱟ ᱜᱟᱱ ᱞᱟᱹᱭ ᱵᱟᱲᱟ ᱟᱯᱮᱭᱟ ᱪᱮᱫ ᱞᱮᱠᱟ ᱵᱮᱱᱟᱣ ᱫᱟᱞᱮ᱾ ᱵᱮᱱᱟᱣ ᱫᱟᱞᱮ᱾ ᱞᱟᱹᱭ ᱫᱟᱞᱮ ᱚᱱᱟ᱾ ᱵᱮᱱᱟᱣ ᱵᱟᱲᱟ ᱠᱟᱛᱮ ᱞᱮ ᱞᱟᱹᱭ ᱫᱟ᱾ ᱡᱚᱢᱟᱭ ᱛᱟᱞᱮ᱾ ᱡᱟ ᱜᱮ ᱠᱟᱹᱴᱤᱡ ᱪᱩᱞᱩᱝ᱾ ᱟᱨ ᱩᱛᱩ ᱨᱮ ᱪᱚᱸᱫᱟ ᱜᱚᱫᱟᱭ᱾ ᱟᱫᱚ ᱦᱮᱰᱮᱡ ᱠᱮᱫᱟᱭ᱾ ᱟᱨ ᱫᱷᱟᱹᱱᱤᱭᱟᱹ ᱟᱲᱟᱜ ᱠᱚ᱾ ᱟᱨ ᱱᱚᱛᱮ ᱞᱤᱧ ᱠᱟᱹᱴᱤᱡ ᱢᱟᱪᱷᱟ ᱠᱤᱪᱮᱱ᱾ ᱟᱥᱚᱞ ᱨᱮ ᱱᱚᱣᱟ ᱫᱚ ᱵᱮᱰᱨᱩᱢ ᱠᱟᱱᱟ, ᱟᱹᱞᱤᱧ ᱫᱚ ᱠᱤᱪᱮᱱ ᱞᱤᱧ ᱵᱮᱱᱟᱣ ᱠᱟᱫᱟ᱾ ᱧᱮᱞ ᱫᱟᱲᱮᱭᱟᱜ ᱯᱮ, ᱟᱨ ᱵᱮᱰ ᱛᱟᱹᱞᱤᱧ ᱫᱚ ᱦᱟᱱᱛᱮ᱾ ᱡᱚᱛᱚ ᱵᱟᱱᱟᱣ ᱵᱟᱱᱟᱣ ᱢᱮᱱᱟᱜᱼᱟ, ᱱᱟᱣᱟ ᱱᱟᱣᱟ᱾ ᱤᱧ ᱫᱚ ᱵᱟᱵᱟ ᱛᱮ ᱫᱚᱧ ᱠᱟᱹᱢᱤ ᱞᱮᱫᱟ, ᱜᱤᱛᱤᱡ ᱠᱟᱱ ᱛᱟᱦᱮᱱᱤᱧ ᱯᱩᱱᱭᱟᱹ ᱜᱤᱫᱽᱨᱟᱹ᱾ ᱟᱨ ᱱᱤᱛᱚᱜ ᱫᱚ ᱯᱚᱭᱥᱟ ᱠᱚ ᱮᱢᱟ ᱠᱟᱹᱫᱤᱧᱟ, ᱵᱟᱭ ᱠᱟᱢᱟᱣ ᱫᱟᱲᱮᱭᱟᱜᱼᱟ᱾ ᱟᱹᱰᱤ ᱡᱚᱵᱚᱨᱫᱚᱥᱛ ᱵᱮᱯᱟᱨ ᱛᱟᱹᱞᱤᱧᱟ᱾ ᱪᱮᱫ ᱞᱮᱠᱟ ᱞᱟᱸᱫᱟ ᱞᱤᱧᱟ ᱱᱟ? ᱚᱠᱟ ᱞᱮᱠᱟ ᱜᱷᱟᱱᱴᱟ ᱧᱮᱞ ᱯᱮ᱾ ᱧᱮᱞ ᱫᱟᱲᱮᱭᱟᱜ ᱯᱮ ᱚᱠᱟ ᱞᱮᱠᱟ ᱮᱢᱚᱜ ᱠᱟᱱᱟ, ᱡᱚᱵᱚᱨᱫᱚᱥᱛ᱾ ᱱᱤᱭᱟᱹ ᱛᱮᱫᱚ ᱤᱞᱮᱠᱴᱨᱤᱥᱤᱭᱟᱱ ᱨᱮᱭᱟᱜ ᱠᱚ ᱠᱟᱹᱢᱤᱭᱟ, ᱞᱮᱠᱤᱱ ᱟᱹᱞᱤᱧ ᱫᱚᱞᱤᱧ ᱱᱚᱣᱟ ᱛᱮᱫᱚ ᱥᱚᱵᱽᱡᱤ ᱠᱚᱞᱤᱧ ᱵᱮᱱᱟᱣ ᱵᱟᱲᱟᱭᱮᱫᱟ ᱱᱚᱜᱼᱚᱭ᱾ ᱟᱹᱞᱤᱧ ᱴᱷᱮᱱ ᱡᱚᱛᱚᱣᱟᱜ ᱡᱩᱫᱟᱹ ᱡᱩᱫᱟᱹ ᱜᱮ ᱢᱮᱱᱟᱜᱼᱟ᱾ ᱴᱷᱤᱠ ᱜᱮᱭᱟ, ᱵᱷᱤᱰᱤᱭᱳ ᱞᱟᱹᱴᱩᱜ ᱠᱟᱱᱟ᱾ ᱪᱮᱫ ᱯᱮ ᱪᱤᱠᱟᱹᱭᱟ ᱱᱚᱣᱟ ᱵᱷᱤᱰᱤᱭᱳ ᱨᱮ? ᱥᱮᱭᱟᱨ ᱟᱯᱮ ᱥᱮ ᱯᱮ ᱞᱟᱭᱤᱠᱟ? ᱟᱹᱞᱤᱧ ᱫᱚ ᱪᱮᱫ ᱦᱚᱸ ᱵᱟᱝ ᱡᱟᱹᱨᱩᱲ ᱞᱤᱧᱟ᱾ ᱟᱹᱞᱤᱧ ᱦᱟᱲᱟᱢᱚᱜ ᱡᱚᱠᱷᱚᱱ ᱱᱚᱣᱟ ᱵᱷᱤᱰᱤᱭᱳ ᱞᱤᱧ ᱧᱮᱞᱟ, ᱱᱚᱣᱟ ᱵᱟᱠᱷᱨᱟ ᱤᱭᱩᱴᱩᱵᱽ ᱞᱤᱧ ᱰᱟᱞᱟᱣ ᱮᱫᱟ᱾ ᱡᱮᱢᱚᱱ ᱚᱱᱠᱟ ᱞᱤᱧ ᱠᱟᱹᱢᱤ ᱠᱟᱱᱟ ᱵᱳᱢᱵᱟᱭ ᱵᱟᱡᱟᱨ ᱨᱮ, ᱱᱚᱣᱟ ᱠᱚᱞᱤᱧ ᱡᱚᱢᱮᱫ ᱠᱟᱱᱟ, ᱠᱚᱲᱟ ᱠᱚᱞᱤᱧ ᱩᱫᱩᱜ ᱠᱚᱣᱟ ᱟᱹᱞᱤᱧ ᱨᱮ, ᱚᱱᱟ ᱛᱮᱞᱤᱧ ᱵᱮᱱᱟᱣ ᱮᱫᱟ᱾ ᱟᱯᱮ ᱵᱟᱠᱷᱨᱟ ᱫᱚ ᱵᱟᱹᱞᱤᱧ ᱵᱮᱱᱟᱣ ᱮᱫᱟ᱾ ᱛᱚᱵᱮ ᱢᱮᱱᱟ ᱥᱮᱭᱟᱨ ᱯᱮ, ᱞᱟᱭᱤᱠ ᱯᱮ, ᱟᱹᱞᱤᱧ ᱫᱚ ᱱᱚᱣᱟ ᱫᱚ ᱡᱟᱹᱨᱩᱲ ᱵᱟᱹᱱᱩᱜᱼᱟ᱾ ᱴᱷᱤᱠ ᱜᱮᱭᱟ, ᱟᱯᱞᱳᱰ ᱛᱟᱦᱮᱱᱟ, ᱠᱩᱥᱤ ᱢᱮᱱᱟᱜ ᱠᱷᱟᱱ ᱧᱮᱞ ᱯᱮ, ᱟᱨ ᱵᱟᱝ ᱯᱮ ᱧᱮᱞᱟ, ᱴᱷᱤᱠ ᱜᱮᱭᱟ, ᱩᱥᱠᱮ ᱵᱟᱫ ᱵᱟᱝ᱾ ᱴᱷᱤᱠ ᱜᱮᱭᱟ, ᱵᱟᱭ᱾